ᱡᱮ ᱡᱟᱹᱛᱤ ᱵᱚᱱ ᱵᱮᱨᱮᱫᱟ, ᱫᱷᱚᱨᱚᱢ ᱵᱚ ᱫᱚᱦᱚᱭᱟ, ᱚᱱᱟ ᱛᱮᱜᱮ ᱡᱤᱣᱤ ᱡᱟᱹᱛᱤ ᱫᱚᱵᱚᱱ ᱫᱚᱦᱚᱭᱟ᱾ ᱟᱫᱚ ᱱᱚᱰᱮ ᱫᱚ ᱟᱵᱚᱣᱟᱜ ᱡᱚᱱᱢᱚ ᱨᱮᱱᱟᱝ, ᱟᱵᱚᱣᱟᱜ ᱫᱷᱚᱨᱚᱢ ᱨᱮᱭᱟᱜ ᱠᱟᱛᱷᱟ ᱩᱛᱟᱹᱨ ᱜᱮᱠᱤᱱ ᱞᱟᱹᱭ ᱟᱠᱟᱜᱼᱟ᱾ ᱟᱹᱞᱤᱧ ᱥᱟᱱᱟᱢ ᱠᱚ ᱡᱚᱦᱟᱨ ᱜᱮ᱾ ᱟᱫᱚ ᱞᱟᱦᱟᱛᱮ ᱜᱩᱨᱩ ᱜᱚᱢᱠᱮ ᱯᱟᱸᱡᱟ ᱯᱚᱨᱟᱭᱱᱤ ᱨᱮ ᱞᱟᱥᱟᱬᱦᱮᱫ ᱜᱚᱰ ᱡᱚᱦᱟᱨ᱾ ᱟᱨ ᱱᱚᱰᱮ ᱱᱟᱦᱟᱜ ᱥᱟᱨᱱᱟ ᱯᱤᱲ ᱱᱟᱦᱟᱜ ᱢᱚᱱᱤᱯᱩᱨ ᱴᱚᱴᱷᱟ, ᱟᱹᱞᱤᱧ ᱥᱟᱶᱛᱟ ᱢᱟᱹᱡᱷᱤ ᱜᱚᱰᱮᱛ ᱠᱟᱱᱟᱞᱤᱧ, ᱟᱱᱛᱷᱟ ᱦᱟᱸᱥᱫᱟ᱾ ᱟᱫᱚ ᱛᱮᱦᱮᱧ ᱱᱟᱦᱟᱜ ᱱᱚᱰᱮ ᱡᱟᱦᱟᱸ ᱵᱤᱱᱤᱰ ᱠᱚ ᱮᱢ ᱞᱮᱜᱼᱟ ᱟᱵᱚᱣᱟᱜ ᱪᱤᱠᱤᱛᱮ, ᱱᱩᱠᱩ ᱜᱤᱫᱽᱨᱟᱹ ᱠᱚ ᱥᱟᱨᱴᱤᱯᱷᱤᱠᱮᱴ ᱞᱮ ᱮᱢᱟᱫ ᱠᱚᱣᱟ᱾ ᱟᱨ ᱱᱟᱯᱟᱭ ᱛᱮ ᱦᱤᱡᱩᱜ ᱠᱟᱱ ᱫᱤᱱ ᱨᱮ ᱱᱚᱣᱟ ᱵᱷᱚᱸᱡᱽ ᱫᱤᱥᱚᱢ ᱠᱷᱚᱱ ᱟᱵᱚᱨᱮᱱ ᱠᱷᱮᱨᱣᱟᱲ ᱵᱚᱭᱦᱟ ᱠᱚ, ᱟᱵᱚᱨᱮᱱ ᱢᱤᱥᱮᱨᱟ ᱠᱚ, ᱵᱚᱭᱦᱟ ᱠᱚ, ᱟᱭᱳ ᱠᱚᱦᱚᱸ ᱪᱮᱫ ᱦᱚᱪᱚ ᱞᱟᱹᱠᱛᱤᱜ ᱠᱟᱱᱟ ᱦᱩᱱᱟᱹᱝ ᱟᱹᱞᱤᱧᱟᱜ ᱩᱭᱦᱟᱹᱨ ᱛᱮ᱾ ᱟᱨ ᱪᱮᱫ ᱞᱮᱠᱟᱛᱮ ᱟᱵᱚᱣᱟᱜ ᱚᱞ ᱵᱚᱱ ᱞᱟᱦᱟᱭᱟ, ᱪᱮᱛᱟᱱ ᱥᱮᱱ ᱪᱮᱫ ᱞᱮᱠᱟᱨᱮ ᱟᱵᱚ ᱵᱚᱱ ᱛᱟᱲᱟᱢ ᱫᱟᱲᱮᱭᱟᱜᱼᱟ, ᱱᱚᱣᱟ ᱟᱥᱟ ᱠᱟᱱᱟ ᱦᱩᱱᱟᱹᱝ ᱟᱞᱮ ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱡᱟᱦᱟᱱᱟᱜ ᱱᱚᱰᱮ ᱵᱩᱨᱩ ᱫᱤᱥᱚᱢ ᱠᱟᱱᱟ, ᱯᱟᱞᱮᱱ ᱱᱟᱦᱟᱜ ᱵᱷᱤᱰᱤᱭᱳ ᱠᱮᱢᱮᱨᱟᱭᱮᱫ ᱠᱤᱱ ᱱᱩᱠᱤᱱ ᱜᱚᱢᱠᱮ ᱛᱟᱹᱠᱤᱱ᱾ ᱟᱨ ᱠᱤᱪᱷᱩ ᱯᱟᱞᱮᱱ ᱱᱟᱦᱟᱜ ᱱᱚᱛᱮ ᱵᱩᱨᱩ ᱠᱚᱦᱚᱸ ᱧᱮᱞᱚᱜ ᱠᱟᱱ ᱜᱮᱭᱟ᱾ ᱟᱨ ᱧᱮᱞᱟ ᱵᱚᱱ ᱱᱚᱰᱮ ᱫᱚ ᱱᱟᱦᱟᱜ ᱡᱚᱜᱽᱢᱳᱦᱚᱱ ᱢᱩᱨᱢᱩ ᱠᱩᱧᱡᱩ ᱠᱚᱪᱟ ᱢᱟᱹᱡᱷᱤ ᱵᱟᱵᱟ ᱛᱟᱹᱠᱤᱱ ᱠᱤᱱ ᱫᱟᱱ ᱟᱠᱟᱜᱼᱟ, ᱟᱹᱰᱤ ᱢᱟᱨᱟᱝ ᱢᱚᱭᱫᱟᱱ ᱠᱤᱱ ᱫᱟᱱ ᱟᱠᱟᱜᱼᱟ ᱢᱟᱹᱡᱷᱤ ᱵᱟᱵᱟ ᱛᱟᱹᱠᱤᱱ ᱱᱚᱣᱟ ᱥᱟᱱᱛᱟᱲᱤ ᱥᱠᱩᱞ ᱞᱟᱹᱜᱤᱫ ᱛᱮ ᱱᱟᱦᱟᱜ᱾ ᱛᱮᱦᱮᱧ ᱱᱚᱰᱮ ᱟᱹᱰᱤ ᱟᱭᱢᱟ ᱜᱤᱫᱽᱨᱟᱹ ᱵᱟᱨᱦᱮ ᱨᱮᱱ ᱦᱚᱸᱠᱚ ᱦᱤᱡᱩᱜ ᱠᱟᱱᱟ ᱱᱚᱣᱟ ᱵᱩᱨᱩ ᱫᱤᱥᱚᱢ ᱛᱮ ᱵᱤᱱᱤᱰ ᱮᱢᱚᱜ ᱞᱟᱹᱜᱤᱫ ᱛᱮ᱾ ᱦᱟᱱᱟ ᱡᱳᱫᱷᱯᱩᱨ ᱠᱚ, ᱠᱮᱣᱚᱱᱡᱷᱚᱨ ᱠᱚ, ᱡᱷᱟᱲᱠᱷᱚᱸᱰ ᱠᱚᱨᱮᱱ ᱦᱚᱸ ᱱᱚᱰᱮ ᱠᱚ ᱦᱤᱡᱩᱜ ᱠᱟᱱᱟ ᱱᱚᱣᱟ ᱳᱰᱤᱥᱟ ᱛᱮ᱾ ᱱᱚᱰᱮ ᱱᱟᱦᱟᱜ ᱡᱟᱦᱟᱸ ᱞᱤᱧ ᱢᱮᱱᱟ ᱠᱩᱧᱡᱩ ᱠᱚᱪᱟ ᱴᱷᱟᱶ ᱠᱟᱱᱟ ᱱᱟᱦᱟᱜ ᱱᱚᱣᱟ ᱫᱚ᱾ ᱟᱨ ᱱᱚᱣᱟ ᱫᱚ ᱱᱟᱦᱟᱜ ᱯᱷᱚᱨᱮᱥᱴ ᱨᱮᱭᱟᱜ ᱡᱟᱭᱜᱟ ᱠᱟᱱᱟ ᱱᱟᱦᱟᱜ᱾ ᱟᱫᱚ ᱱᱚᱰᱮ ᱜᱮ ᱱᱚᱝᱠᱟ ᱞᱮ ᱪᱟᱹᱞᱩ ᱦᱟᱛᱟᱲ ᱟᱠᱟᱜᱼᱟ᱾ ᱩᱱᱫᱤᱱ ᱫᱚ ᱫᱟᱨᱮ ᱵᱩᱴᱟᱹ ᱨᱮᱦᱚᱸ ᱥᱤᱛᱩᱝ ᱫᱤᱱ ᱫᱚ ᱜᱤᱫᱽᱨᱟᱹ ᱠᱚᱠᱚ ᱚᱞᱚᱜ ᱠᱟᱱ ᱛᱟᱦᱮᱱᱚᱜ ᱠᱟᱱᱟ᱾ ᱟᱨ ᱛᱮᱦᱮᱧ ᱜᱩᱨᱩ ᱜᱚᱢᱠᱮ ᱛᱟᱹᱠᱤᱱ ᱡᱟᱦᱟᱸ ᱠᱤᱱ ᱞᱟᱹᱭ ᱟᱠᱟᱫ ᱠᱟᱛᱷᱟ ᱢᱤᱫᱴᱤᱡ ᱟᱹᱰᱤ ᱵᱮᱥᱟᱜ ᱠᱟᱱᱟ᱾ ᱟᱹᱠᱤᱱ ᱠᱤᱱ ᱨᱚᱲ ᱟᱨ ᱚᱞ ᱦᱚᱴᱚ ᱞᱮᱫᱼᱟ ᱠᱤᱱ, ᱡᱟᱹᱛᱤ ᱫᱷᱚᱨᱚᱢ ᱴᱚᱞᱚᱢᱚᱞᱚ ᱜᱩᱡᱩᱜ ᱞᱮᱠᱟ ᱧᱮᱞᱚᱜ, ᱪᱮᱫ ᱛᱮ ᱡᱤᱣᱤ ᱡᱟᱹᱛᱤ ᱫᱚᱵᱚᱱ ᱫᱚᱦᱚᱭᱟ? ᱟᱨ ᱚᱸᱰᱮ ᱜᱮ ᱦᱚᱸ ᱜᱮ ᱮᱱᱥᱟᱨ ᱠᱤᱱ ᱚᱞ ᱛᱟᱨᱟ ᱟᱠᱟᱫᱼᱟ ᱡᱮ ᱡᱟᱹᱛᱤ ᱵᱚᱱ ᱵᱮᱨᱮᱫᱟ, ᱫᱷᱚᱨᱚᱢ ᱵᱚ ᱫᱚᱦᱚᱭᱟ, ᱚᱱᱟ ᱛᱮᱜᱮ ᱡᱤᱣᱤ ᱡᱟᱹᱛᱤ ᱫᱚᱵᱚᱱ ᱫᱚᱦᱚᱭᱟ᱾ ᱟᱫᱚ ᱱᱚᱰᱮ ᱫᱚ ᱟᱵᱚᱣᱟᱜ ᱡᱚᱱᱢᱚ ᱨᱮᱱᱟᱝ, ᱟᱵᱚᱣᱟᱜ ᱫᱷᱚᱨᱚᱢ ᱨᱮᱭᱟᱜ ᱠᱟᱛᱷᱟ ᱩᱛᱟᱹᱨ ᱜᱮᱠᱤᱱ ᱞᱟᱹᱭ ᱟᱠᱟᱫᱼᱟ ᱡᱮ ᱡᱟᱹᱛᱤ ᱵᱚᱱ ᱵᱮᱨᱮᱫᱟ᱾ ᱟᱵᱚ ᱫᱚ ᱜᱤᱫᱽᱨᱟᱹ ᱵᱚᱱ ᱡᱚᱱᱢᱚᱭᱮᱱ ᱠᱷᱟᱱ ᱯᱨᱚᱛᱷᱚᱢ ᱵᱚ ᱡᱟᱹᱛᱤ ᱠᱟᱱᱟ ᱜᱤᱫᱽᱨᱟᱹ᱾ ᱟᱨ ᱥᱟᱨ ᱵᱚᱱ ᱵᱤᱫᱮᱜᱼᱟ, ᱟᱵᱚᱣᱟᱜ ᱫᱷᱚᱨᱚᱢ ᱨᱮᱱᱟᱜ ᱢᱤᱫᱴᱤᱡ ᱩᱯᱨᱩᱢ ᱵᱚ ᱟᱹᱜᱩ ᱛᱟᱨᱟ ᱠᱟᱜ ᱠᱟᱱᱟ᱾ ᱚᱱᱟ ᱠᱷᱟᱹᱛᱤᱨ ᱜᱚᱲᱚᱢ ᱦᱟᱲᱟᱢ, ᱜᱚᱲᱚᱢ ᱵᱩᱰᱷᱤ ᱟᱵᱚᱣᱟᱜ ᱧᱩᱛᱩᱢ ᱟᱜᱟᱢᱤ ᱫᱤᱱ ᱦᱚᱸ ᱛᱟᱦᱮᱱ ᱠᱟᱱ ᱜᱮᱭᱟ᱾ ᱮᱴᱟᱜ ᱡᱟᱹᱛᱤ ᱞᱮᱠᱟ ᱦᱟᱱᱟ ᱩᱢᱩᱠ ᱛᱷᱩᱢᱩᱠ ᱠᱚ ᱧᱩᱛᱩᱢᱮᱫ ᱠᱚᱣᱟ, ᱚᱱᱠᱟ ᱫᱚ ᱟᱵᱚᱣᱟᱜ ᱫᱚ ᱵᱟᱹᱱᱩᱜ ᱟᱱᱟ᱾ ᱟᱵᱚ ᱫᱚ ᱢᱟᱱᱮ ᱛᱟᱦᱮᱸ ᱟᱠᱟ ᱛᱟᱦᱮᱱ ᱠᱟᱱᱟ᱾ ᱚᱱᱮ ᱱᱟᱦᱮᱞ ᱛᱮᱵᱚ ᱥᱤᱭᱳᱜ ᱠᱟᱱ ᱞᱮᱠᱟ ᱵᱟᱹᱫᱽ ᱨᱮ ᱚᱱᱟ ᱜᱟᱨ ᱫᱚ ᱱᱟᱦᱟᱜ ᱛᱟᱦᱮᱱ ᱠᱟᱱ ᱜᱮᱭᱟ᱾ ᱱᱚᱝᱠᱟ ᱜᱮ ᱛᱮᱦᱮᱧ ᱟᱨᱦᱚᱸ ᱢᱤᱫᱴᱤᱡ ᱞᱤᱧ ᱢᱮᱱᱟ ᱱᱚᱣᱟ ᱛᱟᱞᱟᱨᱮ, ᱜᱩᱨᱩ ᱜᱚᱢᱠᱮ ᱛᱟᱹᱠᱤᱱ ᱡᱟᱦᱳ ᱯᱟᱹᱛᱭᱟᱹᱣ ᱮᱱᱟᱹᱧ, ᱫᱷᱤᱨᱤ ᱨᱮ ᱚᱞ ᱞᱮᱫᱟᱭ, ᱫᱟᱨᱮ ᱨᱮ ᱠᱷᱚᱫᱟ ᱞᱮᱱᱟ᱾ ᱟᱨ ᱚᱱᱟ ᱱᱟᱜᱟᱢ ᱫᱚ ᱤᱧᱤᱧ ᱧᱮᱞ ᱟᱹᱜᱩ ᱞᱮᱫᱼᱟ, ᱡᱟᱦᱟᱸ ᱠᱤ ᱢᱚᱥᱟᱵᱚᱱᱤ ᱯᱟᱲᱟᱜ ᱠᱟᱱᱟ, ᱢᱚᱥᱟᱵᱚᱱᱤ ᱜᱷᱟᱴᱥᱤᱞᱟᱹ, ᱟᱨ ᱜᱷᱟᱴᱥᱤᱞᱟᱹ ᱚᱱᱟ ᱠᱩᱫᱟᱹ ᱠᱚᱪᱟ ᱟᱹᱛᱩ ᱠᱟᱱᱟ᱾ ᱚᱸᱰᱮ ᱜᱩᱨᱩ ᱜᱚᱢᱠᱮ ᱫᱷᱤᱨᱤ ᱨᱮ ᱛᱷᱟᱯᱚᱱ ᱦᱚᱴᱚ ᱞᱮᱫ ᱠᱤᱱᱟᱭ ᱵᱤᱫᱩ ᱪᱟᱸᱫᱟᱱ ᱛᱤᱠᱤᱱ᱾ ᱟᱨ ᱚᱱᱟ ᱧᱮᱞ ᱠᱟᱛᱮ ᱟᱹᱞᱤᱧ ᱞᱤᱧ ᱯᱟᱹᱛᱭᱟᱹᱣ ᱮᱱᱟ ᱡᱮ ᱡᱟᱦᱟᱸᱭ ᱚᱞ ᱞᱟᱜᱼᱟ, ᱚᱱᱮ ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱫᱟᱫᱟ ᱨᱮ ᱫᱟᱭᱟ ᱦᱟᱭᱟ ᱜᱮᱨᱟ, ᱟᱵᱚᱣᱟᱜ ᱡᱟᱹᱛᱤ ᱫᱷᱚᱨᱚᱢ ᱥᱟᱶᱛᱟ ᱜᱩᱡᱩᱜ ᱠᱟᱱ ᱧᱮᱞᱛᱮ ᱟᱹᱫᱤᱵᱟᱹᱥᱤ ᱠᱚ ᱛᱚᱵᱮ ᱦᱚᱸ ᱪᱮᱫᱟᱜ ᱫᱟᱭᱟ ᱦᱟᱭᱟ ᱜᱮ ᱵᱟᱵᱚ ᱨᱟᱜᱽ ᱚᱱᱟ ᱧᱮᱞᱛᱮ᱾ ᱚᱸᱰᱮ ᱪᱟᱞᱟᱣ ᱠᱟᱛᱮ ᱟᱹᱞᱤᱧ ᱞᱤᱧ ᱯᱟᱹᱛᱭᱟᱹᱣ ᱮᱱᱟ ᱥᱟᱹᱨᱤᱜᱮ ᱢᱤᱨᱩ ᱪᱮᱬᱮ ᱫᱚ ᱟᱵᱚᱣᱟᱜ ᱫᱷᱚᱨᱚᱢ ᱜᱟᱲ, ᱡᱟᱦᱮᱨ ᱜᱟᱲ ᱨᱮᱱᱟᱜ ᱫᱟᱨᱮ ᱜᱩᱡᱩᱜ ᱠᱟᱱ ᱧᱮᱞᱛᱮ ᱨᱟᱜᱮᱜᱼᱟ ᱠᱚ᱾ ᱟᱨ ᱟᱵᱚ ᱫᱚ ᱱᱤᱛᱚᱜ ᱥᱟᱨᱱᱟ ᱠᱳᱰ ᱵᱚᱱ ᱠᱚᱠᱚᱭ ᱠᱟᱱᱟ, ᱱᱚᱣᱟ ᱞᱟᱹᱜᱤᱫ ᱛᱮ ᱟᱵᱚ ᱨᱟᱜᱮᱜᱼᱟ ᱵᱚᱱ ᱱᱤᱛᱚᱜ᱾ ᱱᱚᱜᱼᱚ ᱱᱚᱣᱟ ᱠᱚ ᱩᱭᱦᱟᱹᱨ ᱠᱟᱛᱷᱟ ᱠᱟᱱᱟ᱾ ᱟᱨ ᱟᱹᱞᱤᱧ ᱫᱚ ᱚᱱᱮ ᱧᱮᱞ ᱠᱟᱛᱮ ᱞᱤᱧ ᱦᱮᱡ ᱩᱛᱟᱹᱨ ᱟᱠᱟᱱᱟ, ᱥᱟᱹᱨᱤᱜᱮ ᱢᱤᱨᱩ ᱪᱮᱬᱮ ᱜᱩᱨᱩ ᱜᱚᱢᱠᱮ ᱫᱷᱤᱨᱤ ᱨᱮ ᱛᱷᱟᱯᱚᱱ ᱦᱚᱴᱚ ᱟᱠᱟᱫ ᱠᱤᱱᱟᱭ᱾ ᱚᱱᱟ ᱠᱷᱟᱹᱛᱤᱨ ᱦᱟᱲᱟᱢ ᱦᱚᱲ ᱠᱚᱠᱚ ᱞᱟᱹᱭᱟ, ᱜᱩᱨᱩ ᱜᱚᱢᱠᱮ ᱫᱚ ᱢᱟᱱᱮ ᱫᱷᱤᱨᱤ ᱨᱮ ᱚᱞ ᱞᱮᱫᱟᱭ, ᱫᱟᱨᱮ ᱨᱮ ᱠᱷᱚᱫᱟ ᱞᱮᱱᱟ᱾ ᱟᱨ ᱱᱟᱜᱟᱢ ᱯᱩᱛᱷᱤ ᱨᱮ ᱱᱚᱝᱠᱟ ᱠᱷᱚᱫᱟ ᱟᱠᱟᱱᱟ ᱟᱵᱚᱣᱟᱜ ᱤᱛᱤᱦᱟᱥ, ᱢᱟᱱᱮ ᱞᱟᱹᱭ ᱜᱮ ᱵᱟᱝ ᱜᱟᱱᱚᱜᱼᱟ᱾ ᱚᱱᱟ ᱠᱷᱚᱫᱟ ᱯᱨᱟᱭ ᱤᱬᱤᱡ ᱜᱮ ᱵᱟᱭ ᱤᱬᱤᱡᱚᱜ ᱠᱟᱱᱟ ᱱᱤᱛᱚᱜ ᱦᱟᱹᱵᱤᱡ ᱛᱮ᱾ ᱟᱵᱚ ᱱᱤᱛᱚᱜ ᱦᱟᱹᱵᱤᱡ ᱦᱚᱸ ᱟᱵᱚᱨᱮᱱ ᱦᱚᱲ ᱱᱚᱝᱠᱟ ᱠᱚ ᱪᱟᱢᱪᱟᱜᱤᱨᱤ ᱠᱚ ᱚᱰᱚᱠᱮᱱᱟ, ᱡᱟᱦᱟᱸ ᱠᱤ ᱟᱵᱚᱣᱟᱜ ᱚᱞᱪᱤᱠᱤ ᱵᱤᱨᱳᱫᱮᱜᱼᱟ ᱠᱚ ᱟᱵᱚᱨᱮᱱ ᱦᱚᱲ᱾ ᱟᱵᱚᱨᱮᱱ ᱦᱚᱲ ᱠᱚ ᱵᱤᱨᱳᱫᱮᱜᱼᱟ᱾ ᱪᱷᱩᱴᱟᱹᱜ ᱠᱟᱱᱟ ᱵᱚ, ᱱᱚᱰᱮ ᱫᱚ 100 ᱦᱚᱲ ᱠᱟᱱᱟ ᱵᱚ, ᱱᱚᱰᱮ ᱫᱚ ᱢᱚᱬᱮ ᱦᱚᱲ ᱜᱟᱱ ᱵᱚᱱ ᱪᱷᱩᱴᱟᱹᱜ ᱠᱟᱱᱟ, ᱨᱚᱨᱚᱲ ᱠᱟᱱᱟ ᱵᱚᱱ, ᱟᱨ ᱦᱟᱱᱛᱮ 80 ᱡᱚᱱ ᱜᱟᱱ ᱫᱚᱠᱚ ᱫᱩᱲᱩᱵ ᱛᱷᱤᱨ ᱟᱠᱟᱱ ᱛᱟᱵᱚᱱᱟ᱾ ᱫᱮᱞᱟ ᱥᱮ ᱟᱵᱚ ᱦᱚᱸ ᱱᱚᱝᱠᱟ ᱵᱚ ᱚᱰᱚᱠᱚᱜ ᱢᱟ ᱡᱩᱢᱤᱫ ᱠᱟᱛᱮ᱾ ᱟᱨ ᱟᱹᱞᱤᱧ ᱥᱟᱶᱛᱟ ᱢᱟᱹᱡᱷᱤ ᱜᱚᱰᱮᱛ ᱠᱟᱛᱮ ᱟᱹᱞᱤᱧ ᱦᱚᱸ ᱱᱚᱰᱮ ᱢᱮᱴᱨᱤᱠ ᱵᱤᱱᱤᱰ ᱞᱤᱧ ᱮᱢ ᱟᱠᱟᱫᱼᱟ ᱟᱵᱚᱣᱟᱜ ᱛᱮ᱾ ᱟᱫᱚ ᱡᱟᱹᱥᱛᱤ ᱵᱟᱝ ᱢᱮᱱ ᱠᱟᱛᱮ ᱢᱟ ᱥᱟᱱᱟᱢ ᱠᱚ ᱡᱚᱦᱟᱨ ᱜᱮ᱾ ᱡᱩᱫᱤ ᱞᱤᱧ ᱵᱷᱩᱞ ᱟᱠᱟᱫ ᱠᱷᱟᱱ ᱦᱟᱸᱜ ᱟᱞᱚᱯᱮ ᱞᱟᱭᱤᱠ ᱛᱟᱵᱚᱱᱟ, ᱟᱨ ᱴᱷᱤᱠ ᱠᱷᱟᱱ ᱦᱟᱸᱜ ᱞᱟᱭᱤᱠ ᱧᱚᱜ ᱠᱟᱜ ᱯᱮ ᱛᱟᱵᱚᱱ ᱢᱟ᱾ ᱥᱟᱱᱟᱢ ᱠᱚ ᱡᱚᱦᱟᱨ ᱜᱮ᱾